জঙ্গলমহলের জননেত্রী মমতা ব্যানার্জি স্বাগতম। স্বাগতম, স্বাগতম। জঙ্গলমহলের জননেত্রী মমতা ব্যানার্জি স্বাগতম। স্বাগতম, স্বাগতম। জঙ্গলমহলের জননেত্রী মমতা ব্যানার্জি স্বাগতম। স্বাগতম, স্বাগতম। জঙ্গলমহলের জননেত্রী মমতা ব্যানার্জি স্বাগতম। ᱜᱚᱢᱠᱮ, ᱩᱯᱨᱩᱢ ᱟᱨ ᱛᱮᱦᱮᱧ ᱡᱟᱦᱟᱸ ᱢᱚᱱᱛᱨᱤ ᱥᱟᱞᱟᱜ ᱯᱮ ᱧᱟᱯᱟᱢ ᱮᱱᱟ, ᱢᱩᱠᱠᱷᱚ ᱢᱚᱱᱛᱨᱤ ᱥᱟᱞᱟᱜ, ᱱᱚᱣᱟ ᱤᱫᱤ ᱠᱟᱛᱮ ᱢᱤᱫ ᱵᱟᱨ ᱠᱟᱛᱷᱟ ᱞᱟᱹᱭ ᱵᱤᱱ᱾ ᱡᱚᱦᱟᱨ ᱜᱮ᱾ ᱟᱞᱮ ᱫᱚ ᱱᱚᱜᱼᱚᱭ ᱛᱚᱨᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱫᱚ ᱯᱩᱱ ᱯᱩᱱᱭᱟ ᱜᱚᱴᱟᱝ ᱡᱮᱞᱟ ᱯᱟᱦᱴᱟ ᱠᱷᱚᱱᱟᱜ ᱛᱮᱦᱮᱧ ᱱᱚᱰᱮ ᱯᱨᱚᱛᱤᱱᱤᱫᱷᱤ ᱞᱮ ᱦᱮᱡ ᱞᱮᱱᱟ᱾ ᱱᱩᱭ ᱫᱚ ᱢᱮᱫᱤᱱᱯᱩᱨ ᱡᱮᱞᱟ ᱯᱟᱨᱜᱟᱱᱟ ᱵᱟᱵᱟ ᱜᱳᱵᱤᱱᱫᱚ ᱯᱨᱚᱥᱟᱫᱽ ᱦᱮᱢᱵᱨᱚᱢ, ᱤᱧ ᱫᱚ ᱡᱚᱜᱚ ᱯᱟᱨᱜᱟᱱᱟ ᱫᱤᱞᱤᱯ ᱠᱩᱢᱟᱨ ᱢᱟᱱᱰᱤ, ᱟᱨ ᱱᱩᱭ ᱫᱚ ᱠᱷᱚᱲᱚᱜᱽᱯᱩᱨ ᱛᱚᱞᱞᱟᱴ ᱯᱟᱨᱜᱟᱱᱟ ᱵᱟᱵᱟ ᱥᱚᱱᱟᱛᱚᱱ ᱦᱮᱢᱵᱨᱚᱢ᱾ ᱚᱱᱟ ᱥᱟᱶᱛᱮ ᱱᱚᱰᱮ ᱥᱩᱨ ᱨᱮᱵᱚᱱ ᱧᱟᱢ ᱟᱠᱟᱫᱮᱭᱟ ᱱᱚᱜᱼᱚᱭ ᱛᱚᱨᱟ ᱡᱷᱟᱲᱜᱨᱟᱢ ᱡᱮᱞᱟ ᱯᱟᱨᱜᱟᱱᱟ ᱵᱟᱵᱟ ᱡᱷᱟᱸᱜᱟ ᱦᱟᱸᱥᱫᱟ ᱟᱨ ᱡᱮᱞᱟ ᱜᱚᱰᱮᱛ ᱵᱟᱵᱟ ᱥᱚᱢᱟᱭ ᱦᱟᱸᱥᱫᱟ᱾ ᱟᱨ ᱢᱮᱱᱟᱜ ᱞᱮᱜᱮᱭᱟ ᱟᱞᱮ ᱯᱩᱨᱩᱞᱤᱭᱟᱹ ᱡᱮᱞᱟ ᱯᱟᱨᱜᱟᱱᱟ ᱵᱟᱵᱟ ᱨᱚᱛᱚᱱ ᱞᱟᱞ ᱦᱟᱸᱥᱫᱟ ᱫᱚ ᱨᱩᱣᱟᱹᱲ ᱮᱱᱟᱭ ᱥᱟᱺᱜᱤᱧ ᱦᱚᱨ ᱠᱷᱟᱹᱛᱤᱨ ᱛᱮ, ᱚᱱᱟ ᱥᱟᱶᱛᱮ ᱵᱟᱸᱠᱩᱲᱟ ᱛᱚᱞᱞᱟᱴ ᱯᱟᱨᱜᱟᱱᱟ ᱵᱟᱵᱟ ᱵᱟᱵᱩᱱᱟᱛᱷ ᱴᱩᱰᱩ ᱩᱱᱤ ᱦᱚᱸᱭ ᱨᱩᱣᱟᱹᱲ ᱠᱟᱱᱟᱭ᱾ ᱩᱱᱠᱩ ᱠᱚ ᱡᱷᱚᱛᱚ ᱱᱚᱰᱮ ᱛᱮᱦᱮᱧᱟᱜ ᱜᱟᱯᱟᱞᱢᱟᱨᱟᱣ ᱨᱮ ᱥᱮᱴᱮᱨ ᱞᱮ ᱛᱟᱦᱮᱸ ᱠᱟᱱᱟ᱾ ᱟᱫᱚ ᱛᱮᱦᱮᱧ ᱡᱟᱦᱟᱸ ᱵᱟᱠᱷᱨᱟ ᱛᱮᱞᱮ ᱜᱟᱞᱢᱟᱨᱟᱣ ᱠᱮᱫᱟ ᱥᱤᱮᱢ ᱴᱷᱮᱱ, ᱚᱱᱟ ᱫᱚ ᱦᱩᱭᱩᱜ ᱠᱟᱱᱟ ᱡᱚᱝᱜᱚᱞ ᱢᱚᱦᱚᱞ ᱩᱛᱥᱚᱵ, ᱚᱱᱟ ᱫᱚ ᱚᱨᱛᱷᱟᱛ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱢᱟᱱᱟᱣ ᱩᱯᱚᱞᱚᱠᱠᱷᱮ ᱛᱮ ᱱᱚᱰᱮ ᱥᱚᱦᱚᱨ ᱥᱮᱴᱮᱨᱚᱜ ᱠᱟᱱᱟᱭ ᱟᱵᱚᱣᱟᱜ ᱡᱟᱸᱜᱟ ᱥᱩᱨ ᱨᱮ᱾ ᱛᱮ ᱟᱵᱚᱣᱟᱜ ᱨᱮᱸᱜᱮᱡ ᱨᱟᱵᱟᱝ ᱨᱮᱱᱟᱜ ᱠᱟᱛᱷᱟ ᱩᱱᱤ ᱥᱟᱢᱟᱝ ᱨᱮ ᱚᱱᱟ ᱫᱚ ᱥᱚᱫᱚᱨ ᱦᱚᱪᱚ ᱦᱩᱭᱱᱟ᱾ ᱚᱱᱟ ᱨᱮᱞᱮ ᱪᱟᱞᱟᱣ ᱞᱮᱱᱟ, ᱱᱚᱜᱼᱚᱭ ᱜᱟᱞᱢᱟᱨᱟᱣ ᱠᱮᱫᱟᱞᱮ᱾ ᱟᱫᱚ ᱡᱟᱦᱟᱸ ᱢᱩᱞᱚᱛᱚ ᱱᱚᱰᱮᱱᱟᱜ ᱥᱚᱢᱚᱥᱥᱟ ᱠᱟᱱᱟ, ᱚᱱᱟ ᱫᱚ ᱦᱩᱭᱩᱜ ᱠᱟᱱᱟ ᱥᱮᱪᱮᱫ ᱨᱮᱱᱟᱜ ᱵᱟᱠᱷᱨᱟ ᱨᱮᱭᱟᱜ ᱥᱚᱢᱚᱥᱥᱟ ᱠᱟᱱᱟ᱾ ᱟᱨ ᱠᱤᱪᱷᱩ ᱫᱤᱱ ᱞᱟᱦᱟ ᱜᱮ ᱟᱵᱚᱭᱤᱡ ᱢᱟᱱᱚᱛᱟᱱᱤ ᱢᱩᱠᱷᱭᱚᱢᱚᱱᱛᱨᱤ ᱜᱷᱳᱥᱱᱟ ᱟᱠᱟᱫᱟᱭ, 844 ᱡᱚᱱ ᱢᱟᱪᱮᱫ ᱦᱟᱛᱟᱣ ᱨᱮᱱᱟᱜ ᱠᱟᱛᱷᱟᱭ ᱞᱟᱹᱭ ᱠᱟᱫᱟᱭ᱾ ᱟᱫᱚ ᱚᱱᱟ ᱜᱮᱞᱮ ᱞᱟᱹᱭ ᱮᱫᱟ ᱡᱮ ᱥᱯᱮᱥᱟᱞ ᱰᱨᱟᱭᱤᱵᱷ ᱢᱟᱫᱽᱫᱷᱚᱢ ᱛᱮ ᱡᱟᱛᱮ ᱩᱥᱟᱹᱨᱟ ᱥᱟᱺᱦᱤᱡ ᱟᱵᱚ ᱥᱟᱱᱛᱟᱲᱤ ᱢᱤᱰᱤᱭᱟᱢ ᱢᱟᱪᱮᱫ ᱠᱚᱠᱚ ᱦᱟᱛᱟᱣ ᱢᱟ, ᱛᱟᱦᱚᱞᱮ ᱠᱷᱟᱱ ᱫᱚ ᱱᱚᱰᱮ ᱡᱚᱝᱜᱚᱞ ᱢᱚᱦᱚᱞ ᱨᱮ ᱡᱟᱦᱟᱸ ᱜᱚᱴᱟᱝ ᱥᱠᱩᱞ ᱠᱚ, ᱠᱚᱞᱮᱡᱽ ᱠᱚ, ᱥᱠᱩᱞ ᱠᱚ ᱢᱮᱱᱟᱜᱼᱟ, ᱚᱱᱟ ᱠᱚᱨᱮᱱᱟᱜ ᱢᱤᱫᱴᱮᱱ ᱥᱚᱢᱚᱥᱥᱟ ᱥᱚᱢᱟᱫᱷᱟᱱᱚᱜᱼᱟ ᱠᱤᱪᱷᱩᱴᱟ ᱨᱮᱭᱟᱜ ᱦᱚᱸ᱾ ᱟᱨ ᱚᱱᱟ ᱥᱟᱶ ᱥᱟᱶᱛᱮ ᱥᱠᱩᱞ ᱨᱮᱱᱟᱜ ᱯᱚᱨᱤᱠᱟᱴᱷᱟᱢᱳ ᱠᱚ ᱵᱮᱨᱮᱫᱼᱟ, ᱦᱳᱥᱴᱮᱞ ᱠᱚ ᱱᱟᱣᱟ ᱠᱟᱛᱮ ᱵᱮᱨᱮᱫ ᱨᱟᱠᱟᱵᱼᱟ, ᱠᱷᱩᱞᱟᱹᱜᱼᱟ᱾ ᱮᱵᱚᱝ ᱯᱨᱚᱛᱮᱠᱴᱤ ᱵᱞᱚᱠ ᱨᱮᱜᱮ ᱢᱤᱫᱴᱟᱝ ᱢᱤᱫᱴᱟᱝ ᱠᱟᱛᱮ ᱚᱱᱟ ᱨᱮᱥᱤᱰᱮᱱᱥᱤᱭᱟᱞ ᱥᱠᱩᱞ ᱵᱮᱱᱟᱜᱼᱟ, ᱚᱱᱟ ᱨᱮᱱᱟᱜ ᱠᱟᱛᱷᱟ ᱨᱟᱠᱟᱵ ᱦᱩᱭ ᱠᱟᱱᱟ ᱚᱸᱰᱮ ᱤᱭᱟᱹ ᱠᱮ᱾ ᱟᱨ ᱚᱱᱟ ᱥᱟᱶᱛᱮ ᱱᱤᱱ ᱫᱤᱱ ᱫᱷᱟᱹᱵᱤᱡ ᱡᱟᱦᱟᱸᱭ ᱵᱷᱚᱞᱮᱱᱴᱤᱭᱟᱨ ᱴᱤᱪᱟᱨ ᱠᱚ ᱯᱮᱨᱟ ᱴᱤᱪᱟᱨ ᱦᱤᱥᱟᱹᱵ ᱛᱮ, ᱢᱟᱱᱮ ᱵᱷᱚᱞᱮᱱᱴᱤᱭᱟᱨ ᱦᱤᱥᱟᱹᱵ ᱛᱮᱠᱚ ᱠᱟᱹᱢᱤ ᱟᱹᱜᱩᱭᱮᱫᱟ, ᱩᱱᱠᱩ ᱯᱮᱨᱟ ᱴᱤᱪᱟᱨ ᱨᱮᱱᱟᱜ ᱥᱴᱮᱴᱟᱥ ᱡᱟᱛᱮ ᱠᱚ ᱧᱟᱢ ᱢᱟ, ᱚᱱᱟ ᱦᱚᱸ ᱩᱱᱤ ᱦᱮᱸ ᱥᱤᱠᱟᱹᱨ ᱠᱟᱫᱟᱭ ᱡᱮ ᱦᱮᱸ ᱚᱱᱟ ᱫᱚ ᱱᱤᱛ ᱜᱮ ᱩᱥᱟᱹᱨᱟ ᱥᱟᱺᱦᱤᱡ ᱜᱮ ᱦᱩᱭᱩᱜᱼᱟ, ᱡᱟᱛᱮ ᱩᱱᱠᱩ ᱯᱮᱨᱟ ᱴᱤᱪᱟᱨ ᱨᱮᱱᱟᱜ ᱥᱴᱮᱴᱟᱥ ᱠᱚ ᱧᱟᱢ ᱢᱟ᱾ ᱚᱱᱟ ᱥᱟᱶ ᱥᱟᱶᱛᱮ ᱱᱚᱰᱮ ᱟᱵᱚ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱤᱭᱩᱱᱤᱵᱷᱟᱨᱥᱤᱴᱤ ᱨᱮ ᱢᱮᱱᱟᱜᱼᱟ, ᱚᱱᱟ ᱨᱮᱱᱟᱜ ᱟᱹᱰᱤ ᱟᱭᱢᱟ ᱜᱚᱴᱟᱝ ᱮᱴᱠᱮᱴᱚᱬᱮ ᱪᱟᱞᱟᱜ ᱠᱟᱱᱟ, ᱵᱷᱤᱥᱤ ᱵᱟᱹᱱᱩᱜ ᱮᱭᱟ, ᱰᱤᱱ ᱵᱟᱹᱱᱩᱜ ᱠᱚᱣᱟ, ᱛᱟᱨᱯᱚᱨᱮ ᱵᱤᱵᱷᱤᱱᱱᱚ ᱰᱤᱯᱟᱨᱴᱢᱮᱱᱴ ᱨᱮᱱ ᱦᱮᱰ ᱠᱚ ᱵᱟᱹᱱᱩᱜ ᱠᱚᱣᱟ, ᱨᱮᱡᱤᱥᱴᱟᱨ ᱵᱟᱹᱱᱩᱜ ᱠᱚᱣᱟ, ᱚᱱᱟ ᱠᱚᱨᱮᱱᱟᱜ ᱠᱟᱛᱷᱟ ᱠᱚᱦᱚᱸ ᱨᱚᱯᱚᱲ ᱥᱟᱞᱟᱜ ᱦᱩᱭ ᱠᱟᱱᱟ, ᱚᱱᱟ ᱠᱚᱦᱚᱸ ᱵᱮᱵᱚᱥᱛᱷᱟ ᱠᱚ ᱦᱟᱛᱟᱣᱟ ᱞᱚᱜᱚᱱ ᱥᱟᱺᱦᱤᱡ ᱜᱮ, ᱚᱱᱟ ᱨᱮᱱᱟᱜ ᱠᱟᱛᱷᱟ ᱤᱭᱟᱹ ᱠᱟᱱᱟ᱾ ᱟᱨ ᱚᱱᱟ ᱥᱟᱶ ᱥᱟᱶᱛᱮ ᱟᱹᱫᱤᱵᱟᱹᱥᱤ ᱪᱮᱛᱟᱱ ᱨᱮ ᱡᱟᱦᱟᱸ ᱱᱟᱦᱟᱪᱟᱨ ᱪᱟᱞᱟᱜ ᱠᱟᱱᱟ, ᱛᱮᱦᱮᱧ ᱵᱚᱱ ᱧᱮᱞ ᱧᱟᱢᱮᱫᱼᱟ ᱜᱚᱴᱟ ᱵᱷᱟᱨᱚᱛ ᱫᱤᱥᱚᱢ ᱨᱮᱜᱮ, ᱱᱚᱣᱟ ᱨᱮᱱᱟᱜ ᱵᱤᱨᱳᱫᱷ ᱟᱠᱟᱫᱟᱞᱮ, ᱟᱞᱮ ᱟᱹᱫᱤᱵᱟᱹᱥᱤ ᱠᱚ ᱪᱮᱛᱟᱱ ᱨᱮ ᱡᱟᱛᱮ ᱱᱟᱦᱟᱪᱟᱨ ᱟᱞᱚ ᱦᱩᱭᱩᱜ ᱢᱟ᱾ ᱯᱚᱥᱪᱤᱢ ᱵᱚᱝᱜᱚ ᱨᱮ ᱱᱚᱝᱠᱟᱱᱟᱜ ᱡᱟᱦᱟᱱ ᱨᱮ ᱡᱩᱫᱤ ᱦᱩᱭᱩᱜ ᱠᱷᱟᱱ ᱫᱚ ᱚᱱᱟ ᱨᱮᱱᱟᱜ ᱩᱥᱟᱹᱨᱟ ᱥᱟᱺᱦᱤᱡ ᱯᱨᱚᱥᱟᱥᱚᱱᱤᱠ ᱵᱷᱟᱵᱽᱛᱮ ᱚᱱᱟ ᱴᱮᱠᱟᱣ ᱫᱟᱨᱟᱢ ᱦᱟᱛᱟᱣ ᱟᱠᱚ, ᱚᱱᱟ ᱠᱟᱛᱷᱟ ᱠᱚ᱾ ᱢᱩᱞᱚᱛᱚ ᱛᱮᱦᱮᱧᱟᱜ ᱡᱟᱦᱟᱸ ᱟᱞᱳᱪᱚᱱᱟ ᱛᱟᱦᱞᱮ ᱦᱩᱭᱮᱱᱟ, ᱚᱱᱟ ᱫᱚ ᱥᱚᱫᱚᱨᱛᱷᱚᱠ ᱜᱮᱭᱟ᱾ ᱦᱮᱸ, ᱥᱚᱫᱚᱨᱛᱷᱚᱠ ᱜᱮ ᱦᱩᱭ ᱠᱟᱱᱟ᱾ ᱮᱵᱚᱝ ᱚᱱᱟ ᱥᱟᱶᱛᱮ ᱱᱚᱜᱼᱚᱭ ᱛᱚᱨᱟ ᱛᱮᱦᱮᱧ ᱠᱮᱱᱫᱨᱚ ᱥᱚᱨᱠᱟᱨ ᱡᱟ ᱤᱭᱩᱥᱤᱥᱤ ᱵᱤᱞᱮ ᱞᱟᱹᱜᱩᱭᱮᱫᱼᱟᱭ, ᱚᱱᱟᱞᱮ ᱱᱮᱦᱚᱨ ᱟᱫᱮᱭᱟ ᱡᱮ ᱟᱯᱮ ᱨᱟᱡᱽᱡᱚ ᱥᱚᱨᱠᱟᱨ ᱯᱟᱦᱴᱟ ᱠᱷᱚᱱᱟᱜ ᱥᱮ ᱟᱯᱮᱭᱟᱜ ᱯᱟᱨᱴᱤ ᱯᱟᱦᱴᱟ ᱠᱷᱚᱱᱟᱜ ᱦᱚᱸ ᱚᱱᱟ ᱨᱮᱱᱟᱜ ᱞᱳᱠᱥᱚᱵᱷᱟ ᱨᱮ ᱵᱤᱞ ᱟᱞᱚ ᱠᱚ ᱯᱟᱥ ᱫᱟᱲᱮᱭᱟᱜ ᱢᱟ, ᱚᱱᱟ ᱨᱮᱱᱟᱜ ᱵᱤᱨᱳᱫᱷ ᱯᱮ᱾ ᱟᱫᱚ ᱩᱱᱤ ᱦᱮᱸ ᱥᱤᱠᱟᱹᱨ ᱠᱟᱫᱟᱭ, ᱢᱮᱱᱟᱭ ᱡᱮ ᱦᱮᱸ, ᱱᱚᱣᱟ ᱫᱚ ᱮᱠᱫᱚᱢ ᱤᱧᱤᱧ ᱵᱤᱨᱳᱫᱷᱟ, ᱯᱚᱥᱪᱤᱢ ᱵᱚᱝᱜᱚ ᱨᱮᱫᱚ ᱱᱚᱝᱠᱟᱱᱟᱜ ᱠᱳᱱᱳ ᱜᱷᱚᱴᱚᱱᱟ ᱵᱟᱹᱧ ᱜᱷᱚᱴᱟᱣ ᱦᱚᱪᱚᱣᱟᱜᱼᱟ ᱮᱵᱚᱝ ᱠᱮᱱᱫᱨᱚ ᱨᱮᱱᱟᱜ ᱵᱤᱞ ᱯᱟᱥ ᱠᱷᱮᱛᱨᱮ ᱨᱮ ᱤᱧ ᱱᱚᱣᱟᱧ ᱵᱤᱨᱳᱫᱷᱟ, ᱚᱱᱟ ᱠᱟᱛᱷᱟᱭ ᱮᱢ ᱠᱟᱫ ᱞᱮᱭᱟ᱾ ᱟᱭᱢᱟ ᱥᱟᱨᱦᱟᱣ ᱜᱚᱢᱠᱮ᱾